ᱭᱟ, ᱱᱩᱭ ᱫᱚ ᱚᱠᱚᱭ ᱠᱟᱱᱟ? ᱱᱩᱭ ᱢᱟ ᱵᱟᱹᱧ ᱧᱮᱞ ᱴᱷᱤᱠᱟᱹᱭ ᱠᱟᱱᱟ᱾ ᱟᱹᱰᱤ ᱱᱟᱣᱟ ᱜᱤᱧ ᱧᱮᱞᱮ ᱠᱟᱱ ᱫᱚ᱾ ᱢᱮᱱᱠᱷᱟᱱ ᱧᱮᱞ ᱛᱮᱫᱚ ᱡᱷᱟᱠᱟᱥ ᱜᱮ ᱧᱮᱞᱚᱜ ᱠᱟᱱᱟᱭ, ᱟᱹᱰᱤ ᱪᱮᱦᱨᱟ ᱜᱮ, ᱟᱹᱰᱤ ᱪᱚᱨᱚᱠ ᱜᱮ᱾ ᱪᱮᱫ ᱤᱧ ᱪᱤᱠᱟᱹᱭᱟ? ᱠᱩᱞᱤ ᱧᱚᱜ ᱤᱧ, ᱚᱠᱚᱭ ᱠᱟᱱᱟᱭ? ᱡᱩᱫᱤᱧ ᱴᱷᱤᱠᱟᱹ ᱠᱮᱫᱮᱭᱟ ᱡᱮ ᱜᱟᱱᱚᱜ ᱞᱮᱠᱟ, ᱛᱚᱵᱮ ᱫᱩᱧ ᱯᱚᱴᱟᱣᱮᱭᱟ, ᱯᱚᱴᱟᱣ ᱩᱛᱟᱹᱨᱮᱭᱟᱹᱧ᱾ ᱦᱟᱯᱮᱧ ᱪᱟᱞᱟᱣ ᱞᱮᱱ ᱜᱮ ᱥᱩᱨ ᱛᱮ᱾ ᱪᱚᱢᱠᱟᱣᱮᱱᱟᱢ ᱤᱧ ᱧᱮᱞᱛᱮ ᱵᱟ? ᱟᱨ ᱵᱟ ᱪᱮᱛᱟ? ᱪᱚᱢᱠᱟᱣᱮᱱᱟᱢ, ᱦᱚ, ᱱᱟᱯᱟᱭ ᱜᱮ ᱪᱚᱢᱠᱟᱣ ᱠᱚᱜ ᱢᱮ᱾ ᱟᱪᱪᱷᱟ, ᱢᱤᱫ ᱠᱟᱛᱷᱟ ᱠᱩᱠᱞᱤ ᱥᱟᱱᱟᱧ ᱠᱟᱱᱟ᱾ ᱪᱮᱫ ᱠᱟᱛᱷᱟ? ᱟᱪᱪᱷᱟ, ᱱᱚᱣᱟ ᱟᱹᱛᱩ ᱨᱮᱢᱟ ᱟᱢ ᱢᱟ ᱵᱟᱹᱧ ᱧᱮᱞ ᱠᱟᱜ ᱢᱮᱭᱟ, ᱦᱮᱸ? ᱟᱢ ᱫᱚ ᱱᱚᱣᱟ ᱟᱹᱛᱩ ᱨᱤᱱᱤᱡ ᱥᱮ ᱚᱠᱟ ᱨᱤᱱᱤᱡ ᱠᱟᱱᱟᱢ? ᱟᱹᱛᱩ ᱨᱤᱱᱤᱡ ᱜᱮ᱾ ᱱᱚᱣᱟ ᱟᱹᱛᱩ ᱨᱤᱱᱤᱡ? ᱦᱳᱭ᱾ ᱦᱳᱭ᱾ ᱱᱚᱣᱟ ᱟᱹᱛᱩ ᱨᱤᱱᱤᱡ? ᱟᱪᱪᱷᱟ, ᱱᱚᱰᱮᱢ ᱛᱟᱦᱮᱱ ᱛᱮ? ᱱᱚᱰᱮ ᱫᱚ ᱵᱟᱝᱟ᱾ ᱟᱫᱚ? ᱟᱞᱮ ᱫᱚ ᱮᱴᱟᱜ ᱥᱮᱫ ᱞᱮ ᱛᱟᱦᱮᱱᱟ᱾ ᱮᱴᱟᱜ ᱥᱮᱫ ᱨᱮ? ᱦᱳᱭ᱾ ᱵᱟᱦᱨᱮ ᱨᱮ? ᱦᱳᱭ, ᱵᱟᱦᱨᱮ᱾ ᱪᱟᱹᱠᱨᱤ ᱫᱤᱥᱚᱢ ᱨᱮ ᱯᱟᱞᱮ? ᱦᱳᱭ᱾ ᱦᱮᱸ? ᱦᱳᱭ᱾ ᱪᱟᱹᱠᱨᱤ ᱫᱤᱥᱚᱢ ᱠᱷᱟᱱ ᱢᱟ ᱱᱚᱣᱟ ᱟᱹᱛᱩ ᱨᱤᱱᱤᱡ ᱢᱟ ᱩᱱᱤ ᱨᱮᱯᱚ ᱜᱮᱭ ᱪᱟᱹᱠᱨᱤᱭᱟ᱾ ᱨᱮᱯᱚ ᱛᱟᱠᱚ ᱚᱲᱟᱜ ᱨᱤᱱᱤᱡ ᱠᱚ ᱦᱚᱲ ᱠᱟᱱᱟ᱾ ᱨᱮᱯᱚ ᱦᱚᱯᱚᱱ ᱮᱨᱟ ᱜᱮ᱾ ᱚᱦᱚ, ᱨᱮᱯᱚ ᱦᱚᱯᱚᱱ ᱮᱨᱟ᱾ ᱱᱟᱯᱟᱭᱱᱟ, ᱱᱟᱯᱟᱭᱱᱟ᱾ ᱪᱮᱫ ᱪᱤᱠᱟᱹᱭᱮᱱᱟ? ᱦᱳᱭ, ᱦᱳᱭ᱾ ᱟᱯᱮ ᱫᱚᱯᱮ ᱠᱤᱥᱟᱹᱬ ᱧᱚᱜ ᱜᱮᱭᱟ ᱥᱮ? ᱦᱳᱭ, ᱯᱩᱨᱟᱹ ᱦᱟᱭ ᱯᱷᱟᱭ᱾ ᱦᱳᱭ, ᱦᱟᱭ ᱯᱷᱟᱭ ᱠᱤᱥᱟᱹᱬ ᱤᱧ ᱵᱟᱲᱟᱭ ᱠᱮᱜᱼᱟ᱾ ᱱᱚᱜᱼᱚᱭ ᱡᱮ ᱱᱚᱜᱼᱚᱭ ᱱᱚᱝᱠᱟ ᱡᱮᱢ ᱩᱴᱷᱟᱹᱣ ᱵᱟᱲᱟᱭᱮᱫ ᱛᱟᱦᱮᱸᱫ ᱫᱚ, ᱱᱚᱜᱼᱚᱭ ᱱᱚᱝᱠᱟ, ᱱᱚᱣᱟ ᱫᱚ ᱪᱮᱫ ᱮᱢ ᱪᱤᱠᱟᱹᱭᱮᱫ? ᱱᱚᱣᱟ? ᱦᱳᱭ᱾ ᱱᱚᱣᱟ ᱫᱚ ᱥᱮᱞᱯᱷᱤ ᱠᱟᱱ ᱛᱟᱦᱮᱸᱫ᱾ ᱥᱮᱞᱯᱷᱤ? ᱥᱮᱞᱯᱷᱤ? ᱱᱚᱣᱟ ᱮᱠᱫᱚᱢ ᱡᱷᱩᱨᱠᱟᱹ ᱥᱮᱞᱯᱷᱤ ᱪᱮ ᱫᱩᱣᱟᱹᱨ ᱥᱮᱞᱯᱷᱤ? ᱦᱮᱸ, ᱪᱚᱴ ᱪᱟᱸᱫᱚ, ᱦᱮᱸ? ᱚᱱᱟ ᱥᱮᱞᱯᱷᱤ ᱫᱚ ᱵᱟᱝᱟ᱾ ᱛᱚᱵᱮ? ᱢᱳᱵᱟᱭᱤᱞ ᱨᱮ ᱥᱮᱞᱯᱷᱤ᱾ ᱢᱳᱵᱟᱭᱤᱞ ᱨᱮᱱᱟᱜ ᱥᱮᱞᱯᱷᱤ? ᱚᱦᱚ, ᱥᱟᱢᱟᱝ ᱨᱮ ᱱᱚᱰᱮ ᱥᱮᱞᱯᱷᱤ ᱧᱮᱱᱟᱜ ᱫᱚ ᱚᱱᱟ ᱵᱟ? ᱚᱸᱰᱮ ᱫᱚ ᱵᱟᱝᱟ᱾ ᱟᱫᱚ? ᱱᱚᱣᱟ ᱫᱚ ᱚᱱᱟ ᱠᱟᱯᱟᱴ ᱥᱮ ᱡᱷᱩᱨᱠᱟᱹ ᱥᱮᱞᱯᱷᱤ ᱫᱚ ᱵᱟᱝᱟ᱾ ᱦᱮᱸ, ᱚᱠᱟ ᱥᱮᱞᱯᱷᱤ? ᱱᱚᱣᱟ ᱫᱚ ᱢᱳᱵᱟᱭᱤᱞ ᱨᱮ ᱥᱮᱞᱯᱷᱤ ᱩᱴᱷᱟᱹᱜ ᱠᱟᱱᱟ, ᱢᱟᱱᱮ ᱯᱷᱳᱴᱳ᱾ ᱚᱦᱚ, ᱯᱷᱳᱴᱳ᱾ ᱚᱱᱟ ᱛᱚ ᱥᱤᱫᱷᱟᱹᱢ ᱞᱟᱹᱭᱟ ᱡᱮ ᱥᱮᱞᱯᱷᱤ ᱠᱚᱢ ᱞᱟᱹᱭ ᱞᱮᱠᱷᱟᱱ ᱚᱠᱟ ᱟᱯᱮ ᱨᱮᱸᱜᱮᱡ ᱦᱚᱲ ᱫᱚ ᱪᱮᱫ ᱯᱮ ᱵᱟᱲᱟᱭᱟ ᱞᱟᱹᱭ ᱯᱮ? ᱨᱮᱸᱜᱮᱡ, ᱦᱳᱭ, ᱵᱟᱞᱮ ᱵᱟᱲᱟᱭᱟ ᱩᱱᱟᱹᱜ ᱫᱚ᱾ ᱱᱚᱣᱟ ᱫᱚ ᱠᱤᱥᱟᱹᱬ ᱦᱚᱲᱟᱜ ᱢᱤᱫᱴᱤᱡ ᱤᱭᱟᱹ ᱠᱟᱱᱟ᱾ ᱠᱟᱹᱢᱤ ᱦᱚᱨᱟ᱾ ᱦᱳᱭ᱾ ᱦᱳᱭ, ᱦᱳᱭ᱾ ᱱᱩᱭ ᱫᱚᱧ ᱯᱚᱴᱟᱭᱟ ᱦᱟᱯᱮ᱾ ᱟᱪᱪᱷᱟ, ᱢᱤᱫᱴᱟᱝ ᱠᱟᱛᱷᱟᱧ ᱠᱩᱠᱞᱤ ᱥᱟᱱᱟᱧ ᱠᱟᱱᱟ, ᱦᱮᱸ? ᱪᱮᱫ ᱠᱟᱛᱷᱟ? ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱥᱮ, ᱠᱟᱛᱷᱟ ᱫᱚ ᱦᱩᱭᱩᱜ ᱠᱟᱱᱟ, ᱟᱢᱟᱜ ᱧᱩᱛᱩᱢ ᱫᱚ ᱪᱮᱫ ᱛᱮ? ᱤᱧᱟᱹᱜ ᱧᱩᱛᱩᱢᱮ ᱠᱩᱞᱤ ᱩᱛᱟᱹᱨ ᱠᱤᱫᱤᱧᱟ᱾ ᱞᱟᱹᱭᱟᱢᱟᱹᱧ, ᱵᱟᱢ ᱪᱚᱢᱠᱟᱜᱼᱟ ᱛᱚ? ᱪᱚᱢᱠᱟᱜ ᱟᱹᱧ? ᱦᱳᱭ᱾ ᱪᱚᱢᱠᱟᱜ ᱟᱹᱧ, ᱪᱮᱫ ᱠᱷᱟᱹᱛᱤᱨᱤᱧ ᱪᱚᱢᱠᱟᱜᱼᱟ? ᱤᱧᱟᱹᱜ ᱧᱩᱛᱩᱢ ᱜᱮ ᱚᱱᱠᱟᱱ ᱛᱤᱧᱟ᱾ ᱚᱱᱠᱟᱱ ᱛᱟᱢᱟ? ᱦᱳᱭ᱾ ᱵᱟᱝᱟ, ᱵᱟᱹᱧ ᱪᱚᱢᱠᱟᱜᱼᱟ᱾ ᱢᱟᱥᱮ, ᱢᱟᱥᱮ ᱞᱟᱹᱭ ᱜᱚᱫ ᱠᱟᱜ ᱢᱮ᱾ ᱵᱟᱢ ᱪᱚᱢᱠᱟᱜᱼᱟ ᱛᱚ? ᱟᱪᱪᱷᱟ, ᱴᱷᱤᱠ ᱜᱮᱭᱟ, ᱞᱟᱹᱭᱟᱢ ᱠᱟᱹᱱᱟᱹᱧ᱾ ᱦᱮᱸ᱾ ᱵᱤᱨᱢᱟᱹᱞᱤ ᱯᱷᱩᱴᱟᱹᱣ ᱵᱟᱦᱟ ᱠᱟᱫᱟᱢ ᱡᱷᱚᱨᱱᱟ ᱢᱩᱨᱢᱩ᱾ ᱪᱤᱠᱟᱹᱭᱮᱱᱟ? ᱤᱧ ᱫᱚ ᱟᱢᱟᱜ ᱧᱩᱛᱩᱢᱤᱧ ᱠᱩᱞᱤ ᱠᱮᱫ᱾ ᱟᱪᱪᱷᱟ, ᱤᱧᱟᱹᱜ ᱧᱩᱛᱩᱢ ᱜᱮ? ᱦᱳᱭ, ᱟᱢᱟᱜ ᱧᱩᱛᱩᱢᱤᱧ ᱠᱩᱞᱤ ᱡᱮ ᱟᱢ ᱟᱭᱳ, ᱟᱢ ᱫᱟᱹᱭ, ᱟᱢ ᱢᱟᱨᱟᱝ ᱟᱭᱳ, ᱟᱢ ᱦᱚᱯᱚᱱ ᱟᱭᱳ, ᱟᱯᱮ ᱟᱢᱨᱮᱱ ᱜᱟᱛᱮ ᱠᱩᱲᱤ ᱠᱚ, ᱩᱱᱠᱩ ᱠᱚᱣᱟᱜ ᱧᱩᱛᱩᱢ ᱫᱚ ᱵᱟᱝ, ᱩᱱᱠᱩ ᱠᱚᱣᱟᱜ ᱧᱩᱛᱩᱢ ᱫᱚ, ᱟᱢᱟᱜ ᱧᱩᱛᱩᱢ ᱥᱩᱢᱩᱝ᱾ ᱤᱧᱟᱹᱜ ᱧᱩᱛᱩᱢ? ᱦᱳᱭ᱾ ᱵᱤᱨᱢᱟᱹᱞᱤ ᱯᱷᱩᱴᱟᱹᱣ ᱵᱟᱦᱟ ᱠᱟᱫᱟᱢ ᱡᱷᱟᱨᱱᱟ ᱢᱩᱨᱢᱩ᱾ ᱪᱮᱫ ᱪᱤᱠᱟᱹᱭᱮᱱᱟ? ᱠᱟᱛᱷᱟ ᱜᱮ ᱵᱟᱭ ᱵᱩᱡᱷᱟᱹᱣ ᱫᱟ᱾ ᱟᱢ ᱜᱤᱫᱽᱨᱟᱹ ᱡᱚᱠᱷᱟᱡ ᱡᱮ ᱯᱮ ᱠᱷᱟᱲᱚ ᱵᱟᱲᱟᱭ ᱛᱟᱦᱮᱸᱫ ᱫᱚ, ᱩᱱᱠᱩᱣᱟᱜ ᱧᱩᱛᱩᱢ ᱫᱚ ᱵᱟᱹᱧ ᱠᱩᱞᱤ᱾ ᱛᱚᱵᱮ? ᱤᱧ ᱫᱚ ᱟᱢ ᱥᱩᱢᱩᱝᱟᱜ ᱧᱩᱛᱩᱢᱤᱧ ᱠᱩᱞᱤ᱾ ᱤᱧ ᱥᱩᱢᱩᱝᱟᱜ ᱧᱩᱛᱩᱢ ᱜᱮ ᱵᱤᱨᱢᱟᱹᱞᱤ ᱯᱷᱩᱴᱟᱹᱣ ᱵᱟᱦᱟ ᱠᱟᱫᱟᱢ ᱡᱷᱟᱨᱱᱟ ᱢᱩᱨᱢᱩ᱾ ᱟᱡ ᱥᱩᱢᱩᱝᱟᱜ᱾ ᱯᱳᱭᱞᱳ, ᱫᱚᱥᱨᱟ ᱢᱟᱥᱮ, ᱯᱳᱭᱞᱳ ᱠᱷᱚᱱ᱾ ᱵᱤᱨᱢᱟᱹᱞᱤ ᱯᱷᱩᱴᱟᱹᱣ ᱵᱟᱦᱟ ᱠᱟᱫᱟᱢ ᱡᱷᱟᱨᱱᱟ ᱢᱩᱨᱢᱩ᱾ ᱟᱪᱪᱷᱟ, ᱵᱤᱨᱢᱟᱹᱞᱤ, ᱦᱮᱸ, ᱵᱤᱨᱢᱟᱹᱞᱤ ᱦᱩᱭᱱᱟ, ᱫᱷᱚᱨᱚ ᱡᱮ ᱟᱢᱟᱜ ᱧᱩᱛᱩᱢ, ᱦᱮᱸ᱾ ᱵᱤᱨᱢᱟᱹᱞᱤ ᱯᱷᱩᱴᱟᱹᱣ ᱵᱟᱦᱟ ᱫᱚ ᱚᱠᱚᱭᱟᱜ ᱧᱩᱛᱩᱢ? ᱤᱧᱟᱹᱜ ᱧᱩᱛᱩᱢ ᱜᱮ᱾ ᱵᱤᱨᱢᱟᱹᱞᱤ ᱯᱷᱩᱴᱟᱹᱣ ᱵᱟᱦᱟ᱾ ᱟᱪᱪᱷᱟ, ᱵᱤᱨᱢᱟᱹᱞᱤ ᱯᱷᱩᱴᱟᱹᱣ ᱦᱩᱭᱱᱟ, ᱦᱮᱸ᱾ ᱛᱟᱯᱚᱨᱮ ᱠᱟᱫᱟᱢ ᱡᱷᱟᱨᱱᱟ ᱚᱠᱚᱭᱟᱜ ᱧᱩᱛᱩᱢ? ᱤᱧᱟᱹᱜ ᱜᱮ ᱚᱱᱟ ᱦᱚᱸ᱾ ᱢᱮᱱᱫᱚ ᱡᱷᱚᱛᱚ ᱧᱩᱛᱩᱢ ᱟᱢᱟᱜ? ᱦᱳᱭ᱾ ᱦᱮᱸ? ᱦᱳᱭ᱾ ᱮ ᱵᱟᱯ ᱨᱮ, ᱟᱫᱷᱟᱨ ᱠᱟᱨᱰ ᱨᱮ ᱥᱟᱦᱚᱵ ᱟᱠᱟᱱᱟ? ᱦᱮᱸ? ᱦᱮᱸ᱾ ᱥᱟᱦᱚᱵ ᱟᱠᱟᱱᱟ ᱥᱮ? ᱟᱞᱮᱭᱟᱜ ᱟᱫᱷᱟᱨ ᱠᱟᱨᱰ ᱢᱟ ᱱᱤᱱ ᱢᱟᱨᱟᱝ᱾ ᱟᱢᱟᱜ ᱯᱟᱞᱮ ᱟᱫᱷᱟᱨ ᱠᱟᱨᱰ ᱫᱚ ᱱᱩᱱ ᱡᱷᱟᱹᱞ ᱜᱟᱱ ᱦᱩᱭ ᱠᱚᱜᱼᱟ, ᱱᱩᱱ ᱡᱷᱟᱹᱞ᱾ ᱵᱟᱝᱟ, ᱩᱱ ᱡᱷᱟᱹᱞ ᱠᱚᱫᱚ᱾ ᱟᱯᱮᱭᱟᱜ ᱚᱠᱟ ᱞᱮᱠᱟ, ᱤᱧᱟᱹᱜ ᱦᱚᱸ ᱚᱱᱠᱟ ᱜᱮ᱾ ᱤᱧ ᱢᱟ ᱤᱧᱟᱹᱜ ᱧᱩᱛᱩᱢ ᱛᱮᱜᱮ ᱚᱸᱰᱮ ᱢᱟ ᱯᱮᱨᱮᱡ ᱮᱱᱟ, ᱟᱢᱟᱜ ᱧᱩᱛᱩᱢ ᱢᱟ ᱩᱱ ᱡᱷᱟᱹᱞ᱾ ᱤᱧᱟᱹᱜ ᱧᱩᱛᱩᱢ ᱮᱢ ᱵᱟᱲᱟᱭᱟ? ᱪᱮᱫ ᱛᱟᱢ? ᱦᱮᱸ? ᱪᱮᱫ ᱛᱟᱢ? ᱯᱚ᱾ ᱪᱮᱫ ᱮᱢ ᱠᱚᱭᱚᱜᱮᱫ? ᱵᱟᱝᱟ, ᱪᱮᱛᱟᱱ ᱥᱟᱰᱮᱭᱮᱱ ᱞᱮᱠᱟᱧ ᱵᱩᱡᱷᱟᱹᱣ ᱠᱮᱜᱼᱟ ᱥᱮ᱾ ᱟᱢᱟᱜ ᱧᱩᱛᱩᱢ ᱪᱮᱫ ᱛᱟᱢ? ᱦᱮᱸ, ᱧᱩᱛᱩᱢ ᱜᱤᱧ ᱞᱟᱹᱭᱟᱢ ᱠᱟᱱᱟ᱾ ᱪᱮᱫ ᱦᱚᱸ ᱵᱟᱝ ᱥᱟᱰᱮ ᱟᱠᱟᱱᱟ᱾ ᱟᱪᱪᱷᱟ᱾ ᱯᱚ᱾ ᱦᱮᱸ? ᱯᱟᱨᱚᱢ ᱠᱮᱜᱼᱟᱢ ᱪᱮᱛᱟ? ᱪᱮᱫ ᱞᱮᱠᱟᱢ ᱵᱩᱡᱷᱟᱹᱣ? ᱦᱟᱱᱟ ᱜᱮ, ᱯᱟᱪᱮᱢ ᱯᱟᱨᱚᱢ ᱠᱮᱜᱼᱟ᱾ ᱦᱮᱸ? ᱦᱟᱱᱟ ᱪᱤᱠᱟᱹᱛᱮ ᱜᱮ᱾ ᱥᱟᱰᱮ ᱟᱸᱡᱚᱢ ᱮᱱᱛᱮ? ᱦᱮᱸ᱾ ᱟᱢᱟᱜ ᱧᱩᱛᱩᱢᱤᱧ ᱠᱩᱞᱤᱭᱮᱫ ᱢᱮᱭᱟ᱾ ᱥᱟᱰᱮ ᱱᱟᱛᱮ ᱠᱷᱚᱱ ᱟᱡ ᱫᱚ ᱜᱟᱹᱥᱤᱡ ᱞᱮᱠᱟᱭ ᱵᱩᱡᱷᱟᱹᱣ ᱠᱮᱜᱼᱟ᱾ ᱜᱟᱹᱥᱤᱡ ᱫᱚ ᱵᱟᱝᱟ᱾ ᱞᱟᱹᱭᱟᱢ ᱠᱟᱹᱱᱟᱹᱧ, ᱦᱮᱸ? ᱟᱢᱟᱜ ᱧᱩᱛᱩᱢ ᱪᱮᱫ ᱛᱚ? ᱦᱳᱭ᱾ ᱦᱳᱭ᱾ ᱯᱚ᱾ ᱚᱠᱟ ᱥᱮᱫ ᱨᱮ ᱜᱟᱹᱰᱤ ᱦᱚᱨᱚᱱ ᱠᱮᱜᱼᱟ ᱥᱮ? ᱜᱟᱹᱰᱤ ᱦᱚᱨᱚᱱ ᱫᱚ ᱵᱟᱝᱟ, ᱤᱧ ᱠᱚᱭᱚᱜ ᱤᱧ ᱢᱮ᱾ ᱯᱚ᱾ ᱟᱢ ᱫᱚ ᱢᱚᱪᱟᱛᱮ ᱜᱟᱹᱰᱤ ᱦᱚᱨᱚᱱ ᱫᱚ ᱵᱟᱹᱧ ᱞᱟᱹᱭ ᱠᱟᱜ ᱢᱮᱭᱟ, ᱤᱧ ᱫᱚ ᱟᱢᱟᱜ ᱧᱩᱛᱩᱢ ᱤᱧ ᱠᱩᱞᱤ ᱠᱟᱜ ᱢᱮᱭᱟ᱾ ᱵᱟᱹᱧ ᱵᱩᱡᱷᱟᱹᱣ ᱦᱚᱪᱚ ᱫᱟᱲᱮᱭᱟᱜ ᱠᱟᱱᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱚ ᱥᱚᱨᱮᱱ᱾ ᱱᱚᱣᱟ ᱦᱚᱸ ᱢᱤᱫᱴᱤᱡ ᱧᱩᱛᱩᱢ᱾ ᱚᱱᱟ ᱠᱷᱟᱹᱛᱤᱨ ᱛᱚᱧ ᱵᱷᱟᱹᱵᱤ ᱠᱮᱜᱼᱟ, ᱤᱧ ᱢᱟ ᱯᱚ ᱥᱚᱨᱮᱱ ᱱᱤᱱ ᱢᱟᱨᱟᱝ ᱧᱩᱛᱩᱢ ᱟᱫᱷᱟᱨ ᱠᱟᱨᱰ ᱨᱮ ᱯᱮᱨᱮᱡ ᱮᱱᱟ᱾ ᱟᱢ ᱢᱟ ᱵᱤᱨ ᱢᱟᱹᱞᱤ ᱵᱟᱦᱟ ᱡᱷᱟᱨᱱᱟ ᱠᱟᱫᱟᱢ ᱵᱩᱴᱟᱹ ᱨᱮ ᱨᱟᱨᱟᱜ ᱠᱟᱱᱟᱭ ᱫᱩᱲᱩᱵ ᱠᱟᱛᱮᱫ, ᱦᱚᱞᱟ ᱠᱷᱚᱱ ᱫᱚ ᱛᱮᱦᱮᱧ ᱫᱷᱟᱹᱵᱤᱡ ᱩᱱ ᱢᱟᱨᱟᱝ ᱧᱩᱛᱩᱢ ᱛᱮᱫᱚ ᱪᱤᱠᱟᱹᱛᱮ ᱥᱟᱦᱚᱵ ᱮᱱᱟ ᱟᱫᱷᱟᱨ ᱠᱟᱨᱰ? ᱥᱟᱦᱚᱵ ᱮᱱᱟ ᱯᱟᱨᱟ᱾ ᱟᱫᱚ ᱢᱤᱫᱴᱟᱝ ᱠᱟᱛᱷᱟ ᱞᱟᱹᱞᱟᱹᱭ ᱥᱟᱱᱟᱧ ᱠᱟᱱ ᱛᱟᱦᱮᱸᱫ, ᱦᱮᱸ? ᱪᱮᱫ ᱠᱟᱛᱷᱟ? ᱦᱮᱸ? ᱪᱮᱫ ᱠᱟᱛᱷᱟ? ᱪᱮᱫ ᱠᱟᱛᱷᱟ ᱵᱟ? ᱵᱟᱝᱟ, ᱢᱤᱫ ᱫᱤᱱ ᱨᱮᱫᱚ ᱡᱚᱛᱚ ᱵᱟᱹᱧ ᱞᱟᱹᱭ ᱪᱟᱵᱟᱭᱟ, ᱟᱨ ᱵᱟᱠᱷᱟᱡ ᱵᱟᱢ ᱧᱮᱯᱮᱞᱟ᱾ ᱜᱟᱯᱟᱧ ᱞᱟᱹᱭᱟᱢᱟ, ᱜᱟᱯᱟ᱾ ᱪᱮᱫ ᱠᱟᱛᱷᱟ ᱞᱟᱹᱭ ᱦᱚᱴᱚ ᱠᱟᱜ ᱢᱮ᱾ ᱜᱟᱯᱟ, ᱜᱟᱯᱟᱧ ᱞᱟᱹᱭᱟᱢᱟ, ᱜᱟᱯᱟ᱾ ᱟᱨᱮ, ᱜᱟᱯᱟ᱾ ᱪᱮᱫ ᱢᱮᱱᱴᱟᱞ ᱦᱚᱲ ᱠᱟᱱᱟᱢ? ᱜᱟᱯᱟ, ᱜᱟᱯᱟ᱾ ᱢᱚᱱᱮ ᱢᱚᱱᱮ ᱛᱮ ᱨᱟᱹᱥᱠᱟᱹᱧ ᱵᱩᱡᱷᱟᱹᱣᱮᱜᱼᱟ, ᱱᱚᱣᱟ ᱠᱷᱟᱹᱛᱤᱨᱤᱧ ᱨᱟᱹᱥᱠᱟᱹᱜ ᱠᱟᱱᱟ᱾ ᱛᱮᱦᱮᱧ ᱩᱱᱤ ᱠᱩᱲᱤ ᱯᱚᱨᱠᱩᱡᱤᱭᱟᱹ, ᱪᱮᱫ ᱠᱚ ᱢᱮᱛᱟᱜᱼᱟ, ᱯᱚᱨᱠᱩᱡᱤᱭᱟᱹᱧ ᱦᱟᱸᱜ᱾ ᱩᱱᱤ ᱠᱩᱲᱤ ᱛᱮᱦᱮᱧᱤᱧ ᱯᱚᱨᱠᱩᱡᱤᱭᱟ ᱵᱟᱦᱟ ᱮᱢ ᱠᱟᱛᱮ, ᱚᱱᱟ ᱠᱷᱟᱹᱛᱤᱨᱤᱧ ᱨᱟᱹᱥᱠᱟᱹᱜ ᱠᱟᱱᱟ᱾ ᱡᱩᱫᱤ ᱦᱩᱸ ᱠᱮᱜᱼᱟᱭ, ᱛᱚᱵᱮ ᱢᱟ ᱠᱤᱥᱟᱹᱬ ᱚᱲᱟᱜ ᱨᱤᱱᱤᱡ ᱡᱟᱶᱟᱭ ᱜᱚᱢᱠᱮᱧ ᱥᱟᱡᱟᱣ ᱮᱱᱟ, ᱯᱩᱨᱟᱹᱧ ᱢᱟᱞᱮᱢᱟᱞ ᱩᱛᱟᱹᱨᱚᱜᱼᱟ᱾ ᱚᱱᱟ ᱠᱷᱟᱹᱛᱤᱨ ᱛᱮᱦᱮᱧ ᱫᱚ ᱥᱟᱡᱟᱣ ᱠᱟᱛᱮ ᱤᱧ ᱦᱮᱡ ᱟᱠᱟᱱᱟ, ᱠᱤᱥᱟᱹᱬ ᱦᱚᱲ ᱞᱮᱠᱟ ᱪᱚᱥᱢᱟ, ᱟᱨᱦᱚᱸ ᱱᱚᱜᱼᱚᱭ ᱱᱚᱣᱟ ᱫᱚᱛᱚᱧ ᱦᱚᱨᱚᱜ ᱠᱮᱜᱼᱟ᱾ ᱯᱟᱹᱛᱭᱟᱹᱜ ᱠᱟᱹᱱᱟᱹᱧ ᱵᱩᱛᱟᱹᱢ ᱵᱟᱭ ᱥᱮᱴᱮᱨ ᱞᱮᱫ ᱠᱷᱟᱹᱛᱤᱨ ᱵᱟᱵᱮᱨ ᱛᱤᱧ ᱛᱚᱞ ᱟᱠᱟᱱᱟ᱾ ᱢᱮᱱᱠᱷᱟᱱ ᱱᱤᱝᱠᱟᱹ ᱠᱟᱛᱮ ᱨᱮᱦᱚᱸᱧ ᱯᱚᱴᱟᱭ ᱜᱮᱭᱟ ᱡᱟᱦᱟᱸ ᱞᱮᱠᱟᱨᱮ᱾ ᱪᱮᱫ ᱞᱮᱠᱟᱧ ᱢᱮᱛᱟᱭᱟ? I love you. ᱵᱟᱝᱟ, ᱚᱱᱠᱟ ᱫᱚ ᱵᱟᱝᱟ, ᱵᱟᱨ ᱛᱤ ᱛᱮ I love you. ᱱᱚᱝᱠᱟ ᱦᱚᱸ ᱵᱟᱝᱟ, ᱛᱤᱸᱜᱩ ᱠᱟᱛᱮ ᱫᱚ ᱵᱟᱝᱟ, ᱤᱠᱲᱩᱢ ᱟᱛᱮᱫ I love you. ᱦᱳᱭ, ᱦᱳᱭ, ᱴᱷᱤᱠ, ᱴᱷᱤᱠ᱾ ᱨᱟᱹᱥᱠᱟᱹ ᱩᱛᱟᱹᱨᱚᱜ ᱟᱭ ᱦᱟᱸᱜ, ᱨᱟᱹᱥᱠᱟᱹ ᱩᱛᱟᱹᱨᱚᱜ ᱟᱭ, ᱢᱮᱱ ᱩᱛᱟᱹᱨᱟᱭ ᱜᱤᱧ᱾ ᱭᱟ, ᱩᱱᱤ ᱠᱩᱲᱤ ᱜᱮᱛᱚ ᱯᱩᱸᱰ ᱫᱚᱛᱚᱭ ᱦᱚᱨᱚᱜ ᱠᱟᱜᱼᱟᱭ, ᱦᱚᱞᱟ ᱦᱚᱸᱛᱚ ᱱᱚᱣᱟ ᱜᱮ ᱦᱚᱨᱚᱜ ᱞᱮᱜᱼᱟ᱾ ᱦᱤᱡᱩᱜ ᱠᱟᱱᱟᱭ, ᱦᱤᱡᱩᱜ ᱠᱟᱹᱱᱟᱹᱧ, ᱞᱟᱹᱭ ᱩᱛᱟᱹᱨᱟᱭᱟ, ᱞᱟᱹᱭ ᱩᱛᱟᱹᱨᱟᱭᱟᱹᱧ, ᱴᱷᱤᱠ, ᱞᱟᱹᱭ ᱩᱛᱟᱹᱨᱟᱭᱟᱹᱧ᱾ ᱟᱸᱡᱚᱢ ᱢᱮ, ᱦᱮᱸ᱾ ᱡᱟᱹᱥᱛᱤ ᱟᱞᱚᱢ ᱥᱴᱟᱭᱤᱞ ᱵᱟᱲᱟᱜᱼᱟ᱾ ᱦᱮᱸ᱾ ᱪᱮᱫ ᱠᱟᱛᱷᱟ ᱞᱟᱹᱭ ᱢᱮ᱾ ᱪᱮᱫ ᱠᱟᱛᱷᱟ ᱵᱟ? ᱦᱳᱭ᱾ ᱪᱮᱫ ᱠᱷᱟᱹᱛᱤᱨ ᱤᱧ ᱞᱟᱹᱭᱟᱫ ᱢᱮ ᱛᱟᱦᱮᱸᱜᱼᱟ ᱧᱮᱯᱮᱞᱚᱜ ᱵᱟ? ᱦᱳᱭ, ᱦᱳᱭ᱾ ᱧᱮᱯᱮᱞ ᱨᱮᱱᱟᱜ ᱠᱟᱛᱷᱟ ᱫᱚ ᱦᱩᱭᱩᱜ ᱠᱟᱱᱟ, ᱦᱮᱸ, ᱛᱮᱦᱮᱧ ᱟᱢᱤᱧ ᱯᱚᱨᱠᱩᱪ ᱢᱮ ᱞᱟᱹᱜᱤᱫ᱾ ᱯᱚᱨᱠᱩᱪ? ᱦᱳᱭ᱾ ᱱᱚᱣᱟ ᱫᱚ ᱪᱮᱫ ᱣᱟᱨᱰ ᱠᱟᱱᱟ? ᱯᱚᱨᱠᱩᱪ, ᱯᱚᱨᱠᱩᱪ᱾ ᱯᱚᱨᱠᱩᱪ? ᱦᱳᱭ᱾ ᱱᱚᱣᱟ ᱢᱟ ᱤᱧ ᱢᱟ ᱵᱟᱹᱧ ᱩᱭᱦᱟᱹᱨ ᱠᱟᱜᱼᱟ, ᱱᱚᱝᱠᱟ ᱦᱚᱸᱠᱚ ᱞᱟᱹᱭᱟ᱾ ᱯᱚᱨᱠᱩᱪ ᱵᱟᱢ ᱩᱭᱦᱟᱹᱨ ᱠᱟᱜᱼᱟ? ᱯᱷᱤᱞᱢ ᱠᱚᱨᱮ ᱦᱤᱨᱳ ᱦᱤᱨᱳᱭᱤᱱ ᱠᱚᱠᱚ ᱢᱮᱛᱟ ᱠᱚ ᱫᱚ ᱱᱚᱜᱼᱚ ᱱᱟ ᱵᱟᱦᱟ ᱮᱢ ᱠᱟᱛᱮ ᱯᱚᱨᱠᱩᱪ᱾ ᱚᱱᱟ ᱫᱚ ᱯᱚᱨᱠᱩᱪ ᱫᱚ ᱵᱟᱝᱟ᱾ ᱟᱫᱚ? ᱯᱨᱚᱯᱳᱡᱽ᱾ ᱚ, ᱯᱚᱨᱠᱩᱪ, ᱯᱚᱨᱠᱩᱪ᱾ ᱟᱢ ᱫᱚ ᱵᱟᱢ ᱞᱟᱹᱭ ᱫᱟᱲᱮᱭᱟᱜᱼᱟ᱾ ᱟᱪᱪᱷᱟ, ᱦᱚᱸ, ᱡᱟᱦᱟᱸ ᱠᱟᱱ ᱜᱮ, ᱚᱱᱟᱜᱤᱧ ᱢᱮᱛᱟᱢ ᱞᱟᱹᱜᱤᱫᱼᱟ, ᱴᱷᱤᱠ ᱜᱮᱭᱟ, ᱦᱮᱸ? I love to you. I love to you? I love to you. ᱱᱚᱣᱟ ᱫᱚ ᱪᱮᱫ ᱣᱟᱨᱰ? ᱦᱮᱸ? ᱱᱚᱣᱟ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ ᱢᱚᱴᱷᱮ ᱜᱮ᱾ I love to you. I love to you ᱫᱚ ᱪᱮᱫ? ᱚᱱᱮ ᱵᱟᱦᱟ ᱮᱢ ᱡᱚᱠᱷᱚᱱ ᱠᱚ ᱢᱮᱛᱟ ᱠᱚᱫᱚ, ᱚᱱᱟᱜᱤᱧ ᱞᱟᱹᱭᱟᱫ ᱢᱮᱭᱟ, ᱚᱱᱮ ᱯᱚᱨᱠᱩᱪ ᱡᱚᱠᱷᱚᱱ I love to you. ᱟᱪᱪᱷᱟ, ᱟᱢ ᱫᱚ I love you ᱢ ᱞᱟᱹᱭᱮᱜᱼᱟ? ᱟᱫᱚ ᱟᱯᱮ ᱫᱚ ᱠᱤᱥᱟᱹᱬ ᱦᱚᱲ, ᱚᱱᱟ ᱠᱷᱟᱹᱛᱤᱨ ᱤᱝᱞᱤᱥ ᱛᱤᱧ ᱞᱟᱹᱭᱮᱜᱼᱟ, I love to you. ᱟᱨ ᱟᱯᱮ ᱨᱮᱸᱜᱮᱡ ᱦᱚᱲ ᱫᱚ ᱚᱱᱟ ᱦᱚᱸ ᱵᱟᱯᱮ ᱞᱟᱹᱭ ᱫᱟᱲᱮᱭᱟᱜᱼᱟ, I love you ᱦᱚᱸ ᱵᱟᱯᱮ ᱞᱟᱹᱭ ᱫᱟᱲᱮᱭᱟᱜᱼᱟ, ᱥᱮ ᱯᱨᱚᱯᱳᱡᱽ ᱦᱚᱸ ᱵᱟᱯᱮ ᱞᱟᱹᱭ ᱫᱟᱲᱮᱭᱟᱜᱼᱟ᱾ ᱟᱪᱪᱷᱟ, ᱡᱟᱦᱟᱸ ᱠᱟᱱ ᱜᱮ, ᱵᱩᱡᱷᱟᱹᱣᱱᱟᱢ, ᱚᱱᱟᱜᱮ ᱢᱟᱨᱟᱝ ᱠᱟᱛᱷᱟ᱾ ᱧᱮᱞᱤᱧ ᱢᱮᱥᱮ ᱛᱤᱱ ᱪᱚᱨᱚᱠᱤᱧ ᱧᱮᱞᱚᱜ ᱠᱟᱱᱟ᱾ ᱤᱛᱱᱟ, ᱤᱛᱱᱟ᱾ ᱧᱮᱞ ᱢᱮᱥᱮ, ᱟᱯᱮ ᱨᱮᱸᱜᱮᱡ ᱦᱚᱲᱟᱜ ᱥᱴᱟᱭᱤᱞ ᱫᱚ ᱱᱚᱜᱼᱚ ᱱᱚᱝᱠᱟ ᱛᱟᱯᱮ᱾ ᱚᱱᱟ ᱵᱩᱛᱟᱹᱢ ᱵᱟᱝ ᱦᱩᱭ ᱞᱮᱱ ᱛᱟᱢᱟ, ᱚᱱᱟ ᱵᱟᱵᱮᱨ ᱛᱚᱞ ᱟᱛᱮ ᱨᱮᱦᱚᱸᱢ ᱦᱚᱨᱚᱜ ᱟᱠᱟᱜᱼᱟ᱾ ᱟᱨ ᱪᱚᱥᱢᱟ, ᱪᱚᱥᱢᱟ ᱢᱤᱫᱴᱟᱝ ᱨᱮᱫᱚ ᱠᱟᱪᱚ ᱛᱮᱫ ᱢᱮᱱᱟᱜᱼᱟ ᱟᱨ ᱢᱤᱫᱴᱤᱡ ᱨᱮᱫᱚ ᱨᱟᱹᱯᱩᱫ᱾ ᱚᱱᱟ ᱮᱱᱛᱮ ᱨᱮᱦᱚᱸ ᱪᱚᱥᱢᱟ ᱜᱮᱠᱚ ᱢᱮᱛᱟᱜ ᱠᱟᱱᱟ ᱥᱮ? ᱪᱚᱥᱢᱟ, ᱱᱚᱣᱟ ᱫᱚ ᱨᱟᱹᱯᱩᱫ ᱪᱚᱥᱢᱟ ᱠᱟᱱᱟ᱾ ᱪᱮᱫ, ᱟᱵᱚ ᱫᱚᱵᱚᱱ ᱵᱷᱮᱜᱟᱨ ᱜᱮᱛᱮ? ᱟᱵᱚ ᱫᱚᱵᱚ ᱵᱷᱮᱜᱟᱨ ᱜᱮᱭᱟ᱾ ᱟᱞᱮ ᱫᱚ ᱫᱤᱱ ᱜᱮ ᱪᱤᱠᱮᱱ, ᱢᱚᱴᱚᱱ, ᱵᱤᱨᱭᱟᱱᱤ ᱯᱩᱨᱟᱹ ᱫᱤᱱ ᱜᱮᱞᱮ ᱡᱚᱢᱟ᱾ ᱟᱨ ᱟᱯᱮ ᱪᱮᱫ? ᱦᱮᱸ? ᱪᱮᱫ ᱯᱮ ᱡᱚᱢᱟ? ᱪᱮᱫ ᱮᱢ ᱡᱚᱢᱟ? ᱪᱤᱠᱟᱹᱲᱟᱜ ᱯᱮ ᱡᱚᱢᱟ? ᱪᱤᱠᱟᱹᱲᱟᱜ? ᱪᱤᱠᱟᱹᱲᱟᱜ ᱫᱚ ᱵᱟᱝᱟ, ᱪᱤᱠᱮᱱ, ᱪᱤᱠᱮᱱ᱾ ᱪᱤᱠᱟᱹᱲᱟᱜ ᱮᱢ ᱞᱟᱹᱭ ᱠᱮᱫ ᱫᱚ? ᱚᱱᱮ ᱛᱚ, ᱟᱯᱮ ᱨᱮᱸᱜᱮᱡ ᱦᱚᱲ ᱫᱚ ᱱᱚᱜᱼᱚᱭ ᱱᱚᱝᱠᱟ᱾ ᱟᱪᱪᱷᱟ, ᱛᱟᱯᱚᱨᱮ ᱢᱚᱴᱟ ᱮᱢ ᱡᱚᱢᱟ ᱥᱮ ᱪᱮᱫ? ᱪᱤᱠᱟᱹᱲᱟᱜ ᱢᱚᱴᱟ? ᱢᱚᱴᱟᱣᱟᱜ ᱫᱚ ᱵᱟᱝᱟ᱾ ᱟᱫᱚ? ᱢᱚᱴᱚᱱ, ᱢᱚᱴᱚᱱ᱾ ᱚᱦᱚ, ᱢᱚᱴᱚᱱ ᱵᱟ, ᱢᱚᱴᱚᱱ᱾ ᱟᱪᱪᱷᱟ, ᱪᱤᱠᱟᱹᱲᱟᱜ ᱢᱚᱴᱟ, ᱪᱤᱠᱟᱹᱲ ᱢᱚᱴᱟ ᱵᱟ, ᱢᱚᱴᱟᱝ, ᱢᱚᱴᱟᱝ᱾ ᱢᱚᱴᱚᱱ, ᱢᱚᱴᱚᱱ, ᱪᱤᱠᱮᱱ, ᱢᱚᱴᱚᱱ, ᱵᱤᱨᱭᱟᱱᱤ᱾ ᱵᱟᱹᱨᱤᱢ, ᱵᱟᱹᱨᱤᱢ ᱡᱚᱢᱮᱭᱟ, ᱵᱟᱹᱨᱤ? ᱵᱟᱹᱨᱤ? ᱦᱳᱭ᱾ ᱱᱤᱭᱟᱹ ᱟᱵᱚ ᱴᱚᱞᱟ ᱵᱟᱹᱨᱤ ᱫᱚ ᱵᱟᱝᱟ᱾ ᱟᱫᱚ? ᱵᱤᱨᱭᱟᱱᱤ, ᱵᱤᱨᱭᱟᱱᱤ᱾ ᱵᱤᱨᱭᱟᱱᱤ? ᱱᱚᱣᱟ ᱫᱚᱠᱚ ᱡᱚᱢᱟ᱾ ᱤᱧᱤᱧ ᱞᱟᱹᱭᱮᱫ ᱛᱟᱦᱮᱸ ᱵᱟᱹᱨᱤᱢ ᱡᱚᱢᱮᱭᱟ, ᱵᱟᱹᱨᱤ, ᱵᱤᱨᱭᱟᱱᱤ ᱵᱟ᱾ ᱟᱯᱮ ᱨᱮᱸᱜᱮᱡ ᱦᱚᱲ ᱫᱚ ᱚᱱᱟ ᱠᱚᱫᱚ ᱯᱮ ᱧᱮᱞ ᱟᱠᱟᱣᱱᱟ ᱥᱮ ᱯᱮ ᱡᱚᱢ ᱟᱠᱟᱜᱼᱟ? ᱥᱮᱛᱟᱜ ᱫᱚ ᱪᱮᱫ ᱯᱮ ᱡᱚᱢ ᱛᱮ ᱥᱮᱛᱟᱜ? ᱥᱮᱛᱟᱜ ᱫᱚ ᱵᱨᱮᱠᱯᱷᱟᱥᱴ ᱟᱞᱮ᱾ ᱵᱨᱮᱠᱯᱷᱟᱥᱴ ᱵᱟ? ᱦᱳᱭ᱾ ᱥᱮᱛᱟᱜ ᱵᱟ? ᱥᱮᱛᱟᱜ ᱵᱮᱲᱟ᱾ ᱟᱞᱮ ᱫᱚ ᱥᱮᱛᱟᱜ ᱨᱮᱫᱚ ᱦᱟᱺᱰᱤ ᱞᱮ ᱧᱩᱭᱟ᱾ ᱟᱯᱮ ᱫᱚ ᱦᱟᱺᱰᱤ ᱯᱮ ᱧᱩᱭᱟ? ᱦᱮᱸ, ᱥᱮᱛᱟᱜ ᱨᱮᱫᱚ, ᱦᱳᱭ᱾ ᱟᱨ ᱤᱭᱟᱹ ᱫᱚ ᱛᱤᱥ, ᱚᱱᱟ ᱞᱮᱸᱰᱮᱫ ᱫᱚ ᱛᱤᱱ ᱨᱮᱠᱚ ᱡᱚᱢ ᱠᱚᱛᱮ? ᱞᱮᱸᱰᱮᱫ? ᱦᱳᱭ᱾ ᱞᱮᱸᱰᱮᱫ ᱫᱚ ᱵᱟᱝᱟ, ᱚᱱᱟ ᱫᱚ ᱪᱟᱣᱢᱤᱱ᱾ ᱪᱟᱣᱢᱤᱱ ᱵᱟ, ᱪᱟᱣᱢᱤᱱ? ᱦᱳᱭ᱾ ᱟᱪᱪᱷᱟ, ᱞᱮᱸᱰᱮᱫ ᱫᱚ ᱵᱟᱝ ᱠᱟᱱᱟ ᱠᱚ? ᱩᱱᱠᱩ ᱫᱚ ᱞᱮᱸᱰᱮᱫ ᱞᱮᱠᱟ ᱚᱱᱠᱟ ᱧᱮᱞᱚᱜᱼᱟ, ᱠᱤᱱᱛᱩ ᱞᱮᱸᱰᱮᱫ ᱫᱚᱠᱚ ᱵᱟᱝ ᱠᱟᱱᱟ᱾ ᱛᱤ ᱨᱮᱯᱮ ᱡᱚᱢᱟ ᱚᱱᱟ ᱫᱚ? ᱚᱱᱟ ᱫᱚ ᱛᱟᱨᱟᱥᱤᱧ ᱵᱮᱲᱟ ᱞᱮ ᱡᱚᱢᱟ᱾ ᱛᱟᱨᱟᱥᱤᱧ ᱵᱮᱲᱟ? ᱦᱳᱭ᱾ ᱟᱨᱦᱚᱸ ᱪᱮᱫ ᱛᱟᱨᱟᱥᱤᱧ ᱯᱮ ᱡᱚᱢᱟ? ᱟᱨ ᱫᱚᱥᱟ ᱠᱚᱞᱮ ᱡᱚᱢ ᱜᱮᱭᱟ᱾ ᱦᱮᱸ? ᱫᱚᱥ? ᱚᱠᱚᱭ ᱫᱚᱥ ᱠᱟᱜᱼᱟ? ᱫᱚᱥ ᱫᱚ ᱵᱟᱝᱟ᱾ ᱟᱫᱚ? ᱟᱯᱮ ᱢᱟ ᱪᱮᱫ ᱦᱚᱸ ᱵᱟᱯᱮ ᱵᱩᱡᱷᱟᱹᱣ ᱫᱟᱲᱮᱭᱟᱜᱼᱟ᱾ ᱟᱯᱮ ᱨᱮᱸᱜᱮᱡ ᱦᱚᱲ ᱫᱚ ᱚᱱᱟ ᱠᱚᱫᱚ ᱯᱮ ᱧᱮᱞ ᱟᱠᱟᱣᱱᱟ ᱥᱮ ᱢᱮᱫ ᱛᱮ? ᱢᱟᱱᱮ 10 ᱠᱷᱟᱱ ᱠᱚ ᱡᱚᱢᱟ ᱵᱟ? ᱵᱟᱝ, ᱚᱱᱟ ᱫᱚ ᱢᱤᱫᱴᱤᱡ ᱡᱚᱢᱟᱜ ᱧᱩᱛᱩᱢ ᱜᱮ ᱫᱚᱥᱟ᱾ ᱚ, ᱡᱚᱢᱟᱜ ᱧᱩᱛᱩᱢ ᱫᱚᱥ᱾ ᱫᱚᱥᱟ, ᱵᱟᱯ ᱨᱮ, ᱫᱚᱥᱟ ᱮ ᱧᱩᱛᱩᱢᱟ᱾ ᱟᱨ ᱞᱮᱸᱰᱮᱫ ᱧᱩᱛᱩᱢ ᱪᱟᱣᱢᱤᱱ ᱥᱮ ᱪᱮᱫ ᱮ ᱞᱟᱹᱭ ᱠᱮᱫ? ᱥᱮᱛᱟᱜ ᱟᱹᱭᱩᱵ ᱪᱮᱫ ᱯᱮ ᱡᱚᱢᱟ, ᱚᱱᱟ ᱢᱟᱲᱟᱝ ᱞᱟᱹᱭ ᱢᱮᱥᱮ᱾ ᱥᱮᱛᱟᱜ ᱫᱚ ᱦᱟᱺᱰᱤ᱾ ᱦᱮᱸ᱾ ᱵᱮᱨᱮᱫ ᱥᱚᱸᱜᱮ᱾ ᱟᱪᱪᱷᱟ᱾ ᱟᱨ ᱡᱩᱫᱤ ᱚᱠᱚᱭ ᱦᱟᱺᱰᱤ ᱵᱟᱭ ᱧᱩᱭ ᱠᱷᱟᱱ ᱫᱚ ᱵᱟᱥᱠᱮ ᱫᱟᱠᱟ᱾ ᱵᱟᱥᱠᱮ ᱫᱟᱠᱟ ᱥᱟᱞᱟᱜ ᱫᱚ ᱦᱟᱸᱜ ᱛᱟᱦᱮᱱ ᱠᱟᱱ ᱛᱟᱵᱚᱱᱟ ᱥᱩᱠᱨᱤ ᱨᱤᱫ᱾ ᱟᱪᱪᱷᱟ᱾ ᱟᱨ ᱵᱟᱝᱠᱷᱟᱱ ᱵᱟᱹᱫᱽ ᱥᱮᱱ ᱮᱢ ᱪᱟᱞᱟᱣ ᱠᱚᱜ ᱠᱷᱟᱱ ᱠᱟᱴᱠᱚᱢ ᱢᱤᱫᱴᱟᱝ ᱮᱢ ᱥᱟᱵ ᱛᱚᱨᱟ ᱠᱟᱭ, ᱠᱟᱴᱠᱚᱢ ᱨᱤᱫ᱾ ᱟᱨ ᱵᱟᱠᱷᱟᱱ ᱫᱚ ᱦᱟᱸᱜ ᱜᱟᱰᱟᱢ ᱪᱟᱞᱟᱣ ᱟᱠᱟᱱ ᱠᱷᱟᱱ ᱦᱟᱹᱠᱩᱢ ᱟᱹᱜᱩ ᱠᱟᱜᱼᱟ, ᱦᱟᱹᱠᱩ ᱪᱩᱴᱱᱤ᱾ ᱦᱩᱭᱱᱟ᱾ ᱟᱪᱪᱷᱟ᱾ ᱟᱨ ᱵᱟᱝᱠᱷᱟᱱ ᱫᱚ ᱟᱢᱲᱟ ᱠᱟᱹᱴᱤᱡ ᱮᱢ ᱨᱤᱫ ᱜᱩᱸᱰᱟᱹ ᱠᱟᱜ ᱛᱮ ᱵᱟᱠᱷᱟᱡ ᱦᱟᱣ ᱛᱟᱱᱟᱜ ᱵᱩᱡᱷᱟᱹᱜ᱾ ᱚ ᱵᱟᱯ, ᱵᱟᱨ ᱵᱟᱹᱴᱤ ᱜᱟᱱᱮᱢ ᱡᱚᱢᱟ᱾ ᱚᱱᱟ ᱠᱚ ᱡᱚᱢ ᱠᱟᱛᱮ ᱤᱧ ᱟᱯᱮ ᱚᱲᱟᱜ ᱨᱮ ᱫᱚᱦᱚᱧᱟ? ᱦᱮᱸ? ᱦᱳᱭ᱾ ᱟᱞᱮ ᱫᱚ ᱟᱹᱰᱤ ᱞᱮ ᱠᱤᱥᱟᱹᱬᱟ᱾ ᱟᱨ ᱱᱚᱣᱟ ᱫᱚᱛᱚᱢ ᱧᱮᱞᱮᱫ ᱛᱤᱧᱟᱹ? ᱦᱮᱸ᱾ ᱱᱚᱣᱟ ᱦᱚᱸ 2000 ᱴᱟᱠᱟ ᱫᱟᱢ᱾ 2000? ᱟᱨ ᱵᱟ ᱪᱮᱛᱟ? ᱤᱧᱟᱹᱜ ᱱᱚᱣᱟᱢ ᱧᱮᱞᱮᱫᱼᱟ? ᱦᱮᱸ? ᱱᱚᱣᱟ ᱢᱟ ᱚᱠᱟᱨᱮ 100 ᱴᱟᱠᱟ ᱜᱟᱱ ᱫᱟᱢᱚᱜᱼᱟ ᱪᱮᱛᱟ? ᱠᱷᱩᱱᱴᱟᱹ ᱦᱟᱴ ᱠᱷᱚᱡ 30 ᱴᱟᱠᱟ ᱛᱤᱧ ᱟᱹᱜᱩ ᱠᱟᱜᱼᱟ, 100 ᱴᱟᱠᱟ ᱠᱚᱫᱚ ᱵᱟᱝᱟ᱾ 30 ᱴᱟᱠᱟ? 30 ᱴᱟᱠᱟ ᱛᱮ ᱠᱷᱩᱱᱴᱟᱹ ᱦᱟᱴ ᱨᱮ ᱧᱟᱢᱚᱜᱼᱟ, 30, 40, 50 ᱴᱟᱠᱟ ᱛᱮ᱾ ᱦᱟᱭ ᱨᱮ, ᱱᱚᱝᱠᱟ ᱛᱮ ᱥᱩᱠ ᱨᱮᱢ ᱫᱚᱦᱚᱧᱟ? ᱟᱨ ᱪᱚᱥᱢᱟᱢ ᱧᱮᱞ ᱠᱟᱜᱼᱟ? ᱦᱮᱸ? ᱪᱚᱥᱢᱟ? ᱪᱤᱠᱟᱹᱭᱮᱱᱟ? 40 ᱴᱟᱠᱟ᱾ ᱢᱟᱛᱨᱚ? ᱤᱧᱟᱹᱜ ᱪᱚᱥᱢᱟ ᱢᱮᱱᱟᱜ ᱛᱤᱧᱟᱹ 1000 ᱴᱟᱠᱟ ᱨᱮᱱᱟᱜ᱾ 1000 ᱴᱟᱠᱟ ᱪᱚᱥᱢᱟ ᱜᱮ? ᱟᱨ ᱵᱟ ᱪᱮᱛᱟ? ᱟᱪᱪᱷᱟ, ᱢᱤᱫᱴᱮᱱ ᱠᱟᱛᱷᱟ ᱵᱟᱹᱧ ᱵᱩᱡᱷᱟᱹᱣ ᱫᱟᱲᱮᱭᱟᱜ᱾ ᱪᱮᱫ ᱠᱟᱛᱷᱟ? ᱟᱪᱪᱷᱟ, ᱟᱵᱚ ᱠᱤᱥᱟᱹᱬ ᱨᱮᱸᱜᱮᱡ ᱨᱮᱫᱚ ᱟᱹᱰᱤ ᱜᱟᱱ ᱯᱷᱚᱨᱚᱠ ᱢᱮᱱᱟᱜᱼᱟ᱾ ᱟᱹᱰᱤ ᱜᱟᱱ ᱯᱷᱚᱨᱚᱠ ᱢᱮᱱᱟᱜᱼᱟ᱾ ᱟᱪᱪᱷᱟ, ᱠᱤᱥᱟᱹᱬ ᱦᱚᱲ ᱫᱚ ᱛᱚᱵᱮ ᱪᱟᱣᱞᱮ ᱨᱮᱱᱟᱜ ᱫᱟᱠᱟ ᱫᱚ ᱵᱟᱯᱮ ᱡᱚᱢᱮᱜᱼᱟ, ᱟᱯᱮ ᱫᱚ ᱪᱮᱫ ᱥᱚᱱᱟ ᱨᱮᱱᱟᱜ ᱫᱟᱠᱟ ᱯᱮ ᱡᱚᱢᱮᱜᱼᱟ? ᱥᱚᱱᱟ ᱨᱮᱱᱟᱜ ᱫᱚ ᱵᱟᱝᱟ᱾ ᱛᱚᱵᱮ? ᱟᱞᱮ ᱫᱚ ᱫᱟᱢ ᱫᱟᱢ ᱪᱟᱣᱞᱮ ᱞᱮ ᱡᱚᱢᱟ᱾ ᱫᱟᱢ ᱫᱟᱢ ᱪᱟᱣᱞᱮ᱾ ᱟᱪᱪᱷᱟ, ᱴᱷᱤᱠ ᱜᱮᱭᱟ᱾ ᱛᱚᱵᱮ ᱟᱞᱮ ᱢᱟ ᱜᱟᱰᱟ ᱥᱮᱫ ᱨᱮᱞᱮ ᱤᱡ ᱮᱜᱼᱟ, ᱦᱮᱸ? ᱦᱳᱭ᱾ ᱤᱡ ᱢᱟ ᱰᱷᱟᱱ ᱰᱷᱟᱱ ᱥᱚ ᱠᱟᱱ ᱛᱟᱞᱮᱭᱟ᱾ ᱟᱯᱮ ᱠᱤᱥᱟᱹᱬ ᱦᱚᱲᱟᱜ ᱤᱡ ᱫᱚ ᱪᱮᱫ ᱪᱚᱨᱚᱠ ᱜᱮ ᱥᱚ ᱠᱟᱱᱟ, ᱚᱱᱟ ᱦᱚᱸ ᱡᱷᱟᱞ ᱥᱟᱱᱟᱭᱮᱫ ᱯᱮᱭᱟ? ᱤᱡ ᱫᱚ ᱫᱚ ᱤᱡ ᱨᱮ ᱛᱟᱦᱮᱱᱟ, ᱚᱱᱟ ᱫᱚ ᱡᱟᱞ ᱫᱚ ᱵᱟᱝ ᱥᱟᱱᱟ᱾ ᱟᱨ ᱟᱞᱮ ᱫᱚ ᱯᱟᱭᱠᱷᱟᱱᱟ ᱨᱮᱞᱮ ᱤᱡᱟ᱾ ᱯᱟᱭᱠᱷᱟᱱᱟ ᱨᱮ? ᱦᱳᱭ᱾ ᱚᱲᱟᱜ ᱵᱷᱤᱛᱤᱨ ᱨᱮ? ᱦᱳᱭ᱾ ᱟᱪᱪᱷᱟ, ᱠᱩᱥᱤ ᱫᱩᱧ ᱠᱩᱥᱤᱭᱟᱢ ᱠᱟᱱᱟ, ᱨᱮᱵᱮᱱ ᱠᱷᱟᱱ ᱫᱩᱧ ᱤᱫᱤ ᱢᱮᱭᱟ, ᱢᱮᱱᱠᱷᱟᱱ ᱟᱞᱮ ᱫᱚ ᱥᱮᱛᱟᱜ ᱟᱠᱟᱱ ᱨᱮᱜᱮ ᱨᱮᱸᱜᱮᱡ ᱦᱚᱲ ᱥᱮ, ᱵᱟᱹᱫᱽ ᱠᱟᱹᱢᱤ ᱠᱚᱞᱮ ᱥᱮᱱᱚᱜᱼᱟ, ᱟᱨ ᱪᱟᱥ ᱫᱤᱱ ᱫᱚ ᱪᱟᱥ ᱠᱟᱹᱢᱤᱭᱟᱞᱮ, ᱢᱟᱱᱮ ᱵᱟᱹᱫᱽ ᱨᱮ, ᱦᱮᱸ᱾ ᱤᱧ ᱫᱚ ᱵᱟᱹᱧ ᱠᱟᱹᱢᱤ ᱫᱟᱲᱮᱭᱟᱜᱼᱟ᱾ ᱤᱧᱟᱹᱜ ᱢᱤᱫ ᱪᱟᱸᱫᱚ ᱨᱮᱱᱟᱜ ᱤᱱᱠᱟᱢ 300 ᱴᱟᱠᱟ᱾ ᱟᱹᱥᱩᱞ ᱢᱤᱭᱟᱹᱧ ᱵᱷᱟᱜᱮ ᱴᱷᱤᱠ᱾ 300 ᱴᱟᱠᱟ᱾ 300 ᱛᱮᱫᱚ ᱚᱠᱟ ᱞᱮᱠᱟᱢ ᱟᱹᱥᱩᱞᱤᱧᱟ? ᱦᱮᱸ? ᱤᱧᱟᱹᱜ ᱢᱤᱫ ᱫᱤᱱ ᱨᱮᱜᱮ 5000 ᱜᱟᱱ ᱴᱟᱠᱟᱧ ᱪᱟᱵᱟᱭᱟ᱾ 5000? ᱦᱮᱸ, ᱡᱚᱢ ᱧᱩ ᱛᱮ, ᱦᱚᱨᱚᱜ ᱵᱟᱸᱫᱮ ᱛᱮ, ᱯᱩᱨᱟᱹ 5000᱾ ᱟᱢᱟᱜ ᱢᱟᱥᱚ ᱴᱟ ᱨᱮ 300, 300᱾ ᱦᱮᱸ, ᱪᱚᱴ ᱢᱟᱱᱮ ᱪᱟᱸᱫᱚ ᱱᱚᱝᱠᱟ ᱠᱟᱛᱷᱟ ᱫᱚ ᱦᱩᱭᱩᱜ ᱠᱟᱱᱟ, ᱦᱮᱸ᱾ ᱦᱮᱸ᱾ ᱠᱟᱛᱷᱟ ᱫᱚ ᱦᱩᱭᱩᱜ ᱠᱟᱱᱟ, ᱚᱲᱟᱜ ᱫᱟᱞᱚᱵ ᱤᱧ ᱥᱮᱱᱚᱜ ᱠᱟᱱᱟ ᱢᱟᱥᱚ ᱴᱟ ᱨᱮ ᱢᱤᱫ ᱫᱤᱱ, ᱵᱩᱡᱷᱟᱹᱣ? ᱦᱮᱸ, ᱚᱸᱰᱮ ᱠᱷᱚᱡ 100 ᱴᱟᱠᱟ ᱠᱚ ᱤᱢᱟᱹᱧ ᱠᱟᱱᱟ᱾ 100᱾ ᱦᱚᱲᱟᱜ ᱡᱷᱟᱹᱱᱴᱤ ᱮᱴᱮᱫ ᱤᱧ ᱪᱟᱞᱟᱜ ᱠᱟᱱᱟ, ᱚᱱᱟᱨᱮ 100 ᱴᱟᱠᱟ᱾ ᱦᱩᱭᱱᱟ? ᱛᱤᱱᱟᱹᱜ ᱦᱩᱭᱱᱟ? 200᱾ 200 ᱴᱟᱠᱟ᱾ ᱟᱨ ᱪᱟᱥ ᱫᱤᱱ ᱨᱮᱫᱚ ᱥᱤ ᱱᱟᱦᱮᱞ ᱤᱫᱤ ᱠᱟᱛᱮᱧ ᱥᱮᱱᱚᱜᱼᱟ, ᱥᱤ ᱵᱟᱲᱟᱭ ᱛᱟᱠᱚᱧ, ᱚᱱᱟᱨᱮ 100 ᱜᱟᱱ ᱠᱚ ᱤᱢᱟᱹᱧᱟ, ᱵᱩᱡᱷᱟᱹᱣ? ᱱᱚᱝᱠᱟ ᱢᱮᱥᱟ ᱠᱟᱛᱮ 300 ᱜᱟᱱ ᱢᱤᱫ ᱪᱟᱸᱫᱚ ᱨᱮᱫᱚ ᱢᱚᱴᱟᱢᱩᱴᱤᱧ ᱤᱱᱠᱟᱢᱮᱜᱼᱟ, ᱤᱧ ᱫᱩᱧ ᱪᱚᱲᱟᱜ ᱠᱟᱱᱟ᱾ ᱵᱟᱭ ᱦᱩᱭᱩᱜᱼᱟ, ᱤᱧ ᱫᱚ ᱵᱟᱹᱧ ᱪᱚᱲᱟᱣ ᱫᱟᱲᱮᱭᱟᱜᱼᱟ᱾ ᱦᱮᱸ? ᱟᱢᱟᱜ 300 ᱫᱚ ᱟᱢ ᱴᱷᱮᱱ ᱜᱮ ᱫᱚᱦᱚ ᱠᱟᱜ ᱛᱟᱢ, ᱤᱧ ᱞᱟᱜᱟᱫ, ᱤᱧ ᱥᱟᱞᱟᱜ ᱫᱩᱞᱟᱹᱲ ᱫᱚ ᱦᱤᱲᱤᱧ ᱠᱟᱜ ᱛᱟᱢ᱾ ᱛᱟᱺᱜᱤᱧ ᱢᱮ, ᱛᱟᱺᱜᱤᱧ ᱢᱮᱧ ᱠᱤᱥᱟᱹᱬᱚᱜᱼᱟ᱾ ᱟᱢᱮᱢ ᱠᱤᱥᱟᱹᱬᱚᱜᱼᱟ? ᱠᱤᱥᱟᱹᱬ ᱠᱟᱛᱮ ᱤᱧ ᱫᱮᱠᱷᱟᱣᱟᱢᱟ᱾ ᱵᱟᱢ ᱫᱮᱠᱷᱟᱣ ᱫᱟᱲᱮᱭᱟᱜᱼᱟ᱾ ᱠᱤᱥᱟᱹᱬ ᱠᱟᱛᱮ ᱜᱟᱹᱰᱤ ᱢᱚᱴᱚᱨᱤᱧ ᱠᱤᱨᱤᱧᱟ᱾ ᱟᱞᱮ ᱛᱤᱱᱟᱹᱜ ᱞᱮ ᱠᱤᱥᱟᱹᱬᱟ ᱚᱱᱟ ᱢᱟᱢ ᱵᱟᱲᱟᱭ ᱜᱮᱭᱟ᱾ ᱫᱮᱠᱷᱟᱣ ᱜᱤᱭᱟᱹᱧ, ᱢᱟᱱᱤᱧ ᱫᱮᱠᱷᱟᱣ ᱜᱮᱭᱟ, ᱠᱤᱥᱟᱹᱬᱚᱜ ᱜᱤᱭᱟᱹᱧ᱾ ᱠᱤᱥᱟᱹᱬᱚᱜ ᱟᱢ? ᱵᱟᱢ ᱠᱤᱥᱟᱹᱬ ᱫᱟᱲᱮᱭᱟᱜᱼᱟ᱾ ᱦᱩᱭᱩᱜ ᱜᱤᱭᱟᱹᱧ᱾ ᱪᱤᱠᱟᱹᱛᱮ? ᱚᱠᱛᱚ ᱠᱟᱹᱴᱤᱡ ᱫᱚᱨᱠᱟᱨ, ᱚᱠᱛᱚ᱾ ᱚᱠᱛᱚ? ᱛᱤᱱᱟᱹᱜ ᱫᱤᱱ? ᱚᱠᱛᱚ ᱱᱤᱦᱟᱹᱛᱤ 30 ᱵᱚᱪᱷᱚᱨ ᱜᱟᱱ ᱞᱟᱹᱠᱛᱤ᱾ 30 ᱵᱚᱪᱷᱚᱨ? ᱱᱤᱛᱚᱜ ᱛᱤᱱᱟᱹᱜ ᱵᱚᱪᱷᱚᱨ ᱪᱟᱹᱞᱩ ᱟᱠᱟᱱ ᱛᱟᱢᱟ? ᱤᱧᱟᱹᱜ? ᱦᱳᱭ᱾ ᱤᱧ ᱫᱚ ᱱᱤᱛᱚᱜ 25 ᱵᱚᱪᱷᱚᱨ᱾ 25? ᱛᱚ 30 ᱢᱮᱥᱟ ᱜᱚᱫ ᱠᱟᱜ ᱢᱮ, ᱛᱤᱱᱟᱹᱜ ᱦᱩᱭᱩᱜ ᱠᱟᱱᱟ? 30, 25, 30, 40, 50, 55 ᱵᱚᱪᱷᱚᱨ᱾ ᱛᱚᱵᱮ ᱢᱟᱢ ᱦᱟᱲᱟᱢᱮᱱ᱾ ᱦᱟᱲᱟᱢ ᱡᱚᱱᱚᱢ ᱨᱮᱢ ᱵᱟᱯᱞᱟᱜᱼᱟ᱾ ᱦᱮᱸ, ᱥᱟᱹᱨᱤ ᱜᱮᱛᱚᱧ ᱦᱟᱲᱟᱢ ᱩᱛᱟᱹᱨᱚᱜ ᱠᱟᱱᱟ ᱵᱟᱥᱮ? ᱛᱚᱵᱮ? ᱯᱩᱨᱟᱹᱧ ᱦᱟᱲᱟᱢᱚᱜ ᱠᱟᱱᱟ, ᱟᱢ ᱦᱚᱸᱢ ᱵᱩᱰᱷᱤ ᱪᱟᱵᱟ ᱠᱚᱜᱼᱟ ᱵᱟᱥᱮ? ᱟᱫᱚ? ᱵᱟᱭ ᱜᱟᱱᱚᱜᱼᱟ, ᱵᱟᱯᱞᱟ ᱵᱟᱭ ᱜᱟᱱᱚᱜᱼᱟ᱾ ᱟᱫᱚ? ᱛᱚᱵᱮ ᱫᱚ ᱠᱚᱢ ᱧᱚᱜᱟᱞᱟᱝ, ᱦᱮᱸ? 1 ᱵᱚᱪᱷᱚᱨ᱾ 1 ᱵᱚᱪᱷᱚᱨ ᱟᱢ ᱫᱚ ᱵᱟᱢ ᱤᱱᱠᱟᱢ ᱫᱟᱲᱮᱭᱟᱜᱼᱟ᱾ 1 ᱵᱚᱪᱷᱚᱨ ᱟᱢ ᱡᱩᱫᱤ ᱜᱤᱫᱽᱨᱟᱹ ᱠᱷᱚᱱ ᱜᱮ ᱯᱩᱭᱥᱟᱹᱢ ᱫᱚᱦᱚ ᱠᱮᱭᱟ ᱦᱩᱱᱟᱹᱝ, ᱢᱟᱱᱮ ᱱᱤᱛ ᱛᱮᱫᱚ ᱟᱹᱰᱤ ᱜᱟᱱ ᱦᱩᱭ ᱠᱚᱜ ᱛᱟᱢᱟ᱾ ᱠᱷᱩᱵ ᱰᱷᱮᱨ ᱠᱚᱜᱼᱟ ᱵᱟᱥᱮ? ᱜᱤᱫᱽᱨᱟᱹ ᱚᱱᱟ ᱦᱟᱺᱰᱤ ᱧᱩ, ᱯᱟᱹᱣᱨᱟᱹ ᱧᱩ ᱵᱟᱹᱜᱤ ᱠᱟᱛᱮ, ᱡᱩᱫᱤ ᱟᱢ ᱜᱤᱫᱽᱨᱟᱹ ᱠᱷᱚᱱ ᱜᱮ ᱵᱚᱦᱚᱜ ᱨᱮ ᱵᱩᱫᱷᱤ ᱛᱤᱥ ᱠᱷᱚᱱ ᱵᱚᱞᱚ ᱟᱫ ᱢᱮᱭᱟ, ᱤᱱ ᱠᱷᱚᱱ ᱜᱮ ᱯᱩᱭᱥᱟᱹᱢ ᱫᱚᱦᱚ ᱤᱫᱤ ᱞᱮᱠᱷᱟᱱ, ᱚᱱᱟ ᱯᱳᱥᱴ ᱚᱯᱷᱤᱥ ᱠᱚᱨᱮ ᱡᱟᱦᱟᱸ ᱞᱮᱠᱟ ᱠᱚᱢ ᱠᱚᱢ ᱛᱮ ᱵᱟ? ᱦᱳᱭ᱾ ᱠᱚᱢ ᱠᱚᱢ ᱛᱮ ᱫᱚᱦᱚ ᱡᱟᱣᱨᱟ᱾ 100 ᱴᱟᱠᱟ ᱠᱤ 50 ᱴᱟᱠᱟ᱾ ᱦᱳᱭ, ᱥᱟᱹᱨᱤ, ᱥᱟᱹᱨᱤ ᱠᱟᱛᱷᱟᱢ ᱞᱟᱹᱭ ᱠᱟᱜᱼᱟ᱾ ᱤᱧ ᱢᱟᱨᱟᱝᱵᱟ ᱦᱚᱲ ᱢᱤᱫᱴᱟᱝ, ᱦᱮᱸ, ᱱᱚᱣᱟ ᱯᱳᱥᱴ ᱚᱯᱷᱤᱥ ᱠᱚᱨᱮ ᱪᱮᱫ ᱤᱱᱥᱩᱨᱮᱱᱥ ᱠᱚᱭ ᱠᱚᱨᱟᱣ ᱠᱟᱜᱼᱟᱭ, ᱵᱩᱡᱷᱟᱹᱣ? ᱟᱨ ᱵᱟᱝ ᱪᱮᱫ? ᱚᱱᱟ ᱠᱚ ᱱᱮᱛᱟᱨ ᱱᱮᱛᱟᱨ ᱚᱰᱚᱠ ᱠᱮᱜᱼᱟᱭ ᱯᱩᱭᱥᱟᱹ, ᱠᱷᱩᱵ ᱢᱟᱨᱟᱝ ᱵᱤᱞᱰᱤᱝ ᱠᱚ ᱵᱮᱱᱟᱣ ᱠᱟᱜᱼᱟ᱾ ᱟᱫᱚ ᱩᱱᱤ ᱜᱤᱫᱽᱨᱟᱹ ᱠᱷᱚᱱ ᱢᱟᱱᱮ ᱵᱚᱦᱚᱜ ᱨᱮ ᱛᱤᱱ ᱠᱷᱚᱱ ᱪᱟᱞᱟᱠ ᱮ ᱵᱟᱲᱟᱭ ᱠᱮᱜᱼᱟ, ᱩᱱ ᱠᱷᱚᱱᱮ ᱫᱚᱦᱚ ᱡᱟᱣᱨᱟ ᱠᱮᱫ ᱛᱮ ᱩᱱᱟᱹᱜ ᱦᱩᱭᱮᱱ ᱛᱟᱭᱟ ᱥᱮ? ᱤᱱᱥᱩᱨᱮᱱᱥ ᱯᱩᱭᱥᱟᱹ ᱛᱮ ᱠᱷᱩᱵ ᱢᱟᱨᱟᱝ ᱵᱤᱞᱰᱤᱝ ᱠᱚ ᱠᱚᱨᱟᱣ ᱠᱟᱜᱼᱟ᱾ ᱟᱨ ᱵᱟᱝ ᱪᱮᱫ? ᱟᱢ ᱛᱤᱥᱮᱢ ᱤᱱᱠᱚᱢᱟ, ᱤᱱᱠᱚᱢ ᱠᱟᱛᱮᱢ ᱫᱮᱠᱷᱟᱣᱟᱹᱧᱟ, ᱛᱟᱨᱯᱚᱨᱮ ᱚᱱᱟ ᱵᱟᱯᱞᱟᱜ ᱠᱟᱛᱷᱟ ᱞᱟᱹᱭᱟᱹᱧ ᱢᱮ᱾ ᱤᱧ ᱫᱩᱧ ᱪᱟᱞᱟᱜ ᱠᱟᱱᱟ᱾ ᱵᱟᱭ ᱠᱷᱟᱹᱛᱤᱨ ᱟᱹᱫᱤᱧᱟᱭ, ᱵᱟᱭ ᱠᱷᱟᱹᱛᱤᱨ ᱟᱹᱫᱤᱧᱟᱭ, ᱨᱮᱸᱜᱮᱡ ᱜᱮ ᱠᱷᱟᱹᱛᱤᱨ ᱵᱟᱭ ᱠᱷᱟᱹᱛᱤᱨ ᱟᱹᱫᱤᱧᱟ᱾ ᱥᱟᱹᱨᱤ ᱜᱮ, ᱥᱟᱹᱨᱤ ᱜᱮ ᱱᱟᱦᱟᱜ ᱡᱩᱜᱽ ᱨᱮ ᱨᱮᱸᱜᱮᱡ ᱦᱚᱲ ᱫᱚ ᱪᱤᱞᱤ ᱦᱚᱸ ᱵᱟᱝ ᱠᱚ ᱠᱷᱟᱹᱛᱤᱨ ᱟᱠᱚᱣᱟ᱾ ᱪᱮᱫ ᱠᱷᱟᱹᱛᱤᱨ ᱵᱟᱝ ᱠᱚ ᱠᱷᱟᱹᱛᱤᱨ ᱟᱠᱚᱣᱟ, ᱚᱱᱟ ᱵᱮᱥ ᱴᱷᱤᱠᱤᱧ ᱵᱟᱲᱟᱭᱟ᱾ ᱪᱮᱫᱟᱜ ᱵᱟᱠᱚ ᱠᱷᱟᱹᱛᱤᱨ ᱟᱠᱚᱣᱟ? ᱟᱵᱚ ᱴᱷᱮᱡ ᱫᱚ ᱪᱮᱫ ᱦᱚᱸ ᱵᱟᱹᱱᱩᱜᱼᱟ, ᱴᱟᱠᱟ ᱯᱩᱭᱥᱟᱹ ᱵᱟᱹᱱᱩᱜᱼᱟ᱾ ᱟᱵᱚ ᱛᱟᱲᱟᱢ ᱛᱮᱵᱚᱱ ᱥᱮᱱᱚᱜᱼᱟ, ᱠᱤᱥᱟᱹᱬ ᱦᱚᱲ ᱫᱚ ᱜᱟᱹᱰᱤ ᱢᱚᱴᱚᱨ ᱛᱮᱠᱚ ᱥᱮᱱᱚᱜᱼᱟ᱾ ᱟᱵᱚ ᱵᱚᱱ ᱡᱚᱢᱟ ᱚᱠᱟ ᱞᱮᱠᱟ, ᱠᱤᱥᱟᱹᱬ ᱦᱚᱲ ᱫᱚ ᱮᱴᱟᱜ ᱜᱮᱠᱚ ᱡᱚᱢᱟ᱾ ᱟᱵᱚ ᱯᱟᱲᱦᱟᱣ ᱛᱮᱵᱚᱱ ᱠᱚᱢᱡᱩᱨᱤᱭᱟᱹ ᱜᱮᱭᱟ, ᱩᱱᱠᱩ ᱫᱚ ᱯᱟᱲᱦᱟᱣ ᱛᱮᱠᱚ ᱰᱷᱮᱨ ᱟᱠᱟᱱᱟ᱾ ᱚᱱᱟ ᱠᱷᱟᱹᱛᱤᱨ ᱟᱵᱚ ᱫᱚ ᱵᱚᱠᱟ ᱧᱚᱜ ᱠᱚ ᱵᱷᱟᱹᱵᱤ ᱵᱚᱱᱟ᱾ ᱚᱱᱮ ᱚᱱᱟ ᱠᱷᱟᱹᱛᱤᱨ ᱟᱵᱚ ᱫᱚ ᱤᱱᱠᱟᱹ ᱜᱮᱵᱚᱱ ᱛᱟᱦᱮᱱ ᱠᱟᱱᱟ᱾ ᱟᱵᱚ ᱫᱚ ᱥᱮᱛᱟᱜ ᱟᱠᱟᱱ ᱨᱮᱜᱮ ᱦᱟᱺᱰᱤ ᱵᱷᱟᱹᱴᱤ, ᱯᱟᱹᱣᱨᱟᱹ ᱵᱷᱟᱹᱴᱤ, ᱚᱱᱟ ᱠᱚᱵᱚᱱ ᱛᱚᱞᱟᱥᱮᱜᱼᱟ᱾ ᱟᱠᱚ ᱫᱚ ᱚᱠᱟ ᱠᱷᱚᱡ ᱯᱩᱭᱥᱟᱹ ᱦᱤᱡᱩᱜᱼᱟ, ᱚᱱᱟ ᱠᱚ ᱛᱚᱞᱟᱥᱟ᱾ ᱟᱫᱚ ᱠᱚᱢ ᱠᱚᱢ ᱛᱮ ᱫᱚᱦᱚ ᱡᱟᱣᱨᱟ ᱠᱟᱛᱮᱫ ᱚᱱᱮ ᱚᱱᱟ ᱤᱱᱥᱩᱨᱮᱱᱥ ᱠᱚᱨᱮ ᱪᱮᱫ ᱠᱚᱨᱮ ᱟᱫᱚ ᱠᱷᱩᱵ ᱰᱷᱮᱨ ᱴᱟᱠᱟ 10-15 ᱵᱚᱪᱷᱚᱨ ᱯᱚᱨᱮ ᱩᱰᱩᱠᱚᱜᱼᱟ, ᱟᱫᱚ ᱯᱩᱨᱟᱹ ᱠᱚ ᱠᱤᱥᱟᱹᱬ ᱩᱛᱟᱹᱨᱚᱜᱼᱟ, ᱵᱤᱞᱰᱤᱝ ᱠᱚᱠᱚ ᱵᱮᱱᱟᱣᱟ᱾ ᱟᱵᱚ ᱫᱚ ᱱᱤᱛ ᱵᱚᱱ ᱤᱱᱠᱚᱢ ᱠᱮᱜᱼᱟ ᱵᱚᱱ, ᱡᱚᱢ ᱠᱮᱜᱼᱟ ᱵᱚᱱ, ᱦᱟᱡᱟᱣ ᱠᱮᱜᱼᱟ ᱵᱚᱱ, ᱦᱟᱡᱟᱣᱮᱱ ᱠᱷᱟᱱ ᱜᱮ ᱪᱟᱵᱟᱭᱮᱱᱟ ᱯᱩᱭᱥᱟᱹ᱾ 10 ᱵᱚᱪᱷᱚᱨ ᱯᱚᱨᱮ ᱦᱚᱸ ᱵᱟᱹᱱᱩᱜ, 15 ᱵᱚᱪᱷᱚᱨ ᱯᱚᱨᱮ ᱦᱚᱸ ᱵᱟᱹᱱᱩᱜ, ᱦᱟᱲᱟᱢᱚᱜ ᱡᱚᱠᱷᱟᱜ ᱦᱚᱸ ᱵᱟᱹᱱᱩᱜ᱾ ᱪᱮᱫ ᱵᱚᱱ ᱪᱤᱠᱟᱹᱭᱟ? ᱱᱚᱜᱼᱚᱭ ᱱᱚᱝᱠᱟ ᱟᱵᱚ ᱛᱮᱜᱮ ᱵᱟᱵᱚᱱ ᱵᱩᱡᱷᱟᱹᱜ ᱠᱟᱱᱟ, ᱟᱫᱚ ᱵᱚᱱ ᱠᱤᱥᱟᱹᱬᱚᱜᱼᱟ ᱪᱤᱠᱟᱹᱛᱮ?